ᱟᱨ ᱠᱤᱫᱤᱧ ᱠᱟᱴᱠᱚᱢ ᱛᱮᱦᱮᱧ ᱢᱟᱞᱮ ᱧᱟᱢ ᱠᱮᱫᱮ ᱟᱹᱰᱤ ᱢᱟᱨᱟᱝ ᱤᱡ᱾ ᱟᱨ ᱵᱤᱴᱤ ᱫᱚ ᱰᱟᱴᱟ ᱦᱚᱸ ᱵᱟᱭ ᱪᱚᱣᱟᱜ ᱦᱚᱪᱚᱣᱟᱜ ᱠᱟᱱᱟ, ᱠᱩᱴᱟᱹᱢ ᱯᱚᱥᱟᱜᱟᱭᱟ ᱱᱟᱱᱟᱜ᱾ ᱦᱮᱸ, ᱵᱩᱰᱷᱤ, ᱪᱩᱲᱩ ᱫᱟᱛᱨᱚᱢ᱾ ᱫᱟ ᱵᱩᱰᱷᱤ᱾ ᱫᱟ ᱵᱩᱰᱷᱤ᱾ ᱞᱟᱥᱮᱨ ᱫᱟᱛᱨᱚᱢ᱾ ᱞᱟᱥᱮᱨ ᱫᱟᱛᱨᱚᱢ᱾ ᱪᱟᱯᱟᱫ ᱢᱮ᱾ ᱦᱮᱸ, ᱚᱲᱟᱜ ᱫᱚ᱾ ᱤᱧ ᱫᱚ ᱥᱠᱩᱞ ᱠᱷᱚᱱᱟᱜ ᱠᱚ ᱟᱹᱜᱩ ᱠᱤᱫᱤᱧᱟ, ᱤᱧᱟᱹᱜ ᱫᱚ ᱫᱤᱛᱤᱭᱚ ᱥᱨᱮᱬᱤ᱾ ᱫᱤᱛᱤᱭᱚ ᱥᱨᱮᱬᱤ ᱚᱞᱚᱜ ᱠᱟᱱᱟ, ᱢᱟᱢᱩ ᱚᱲᱟᱜ ᱠᱷᱚᱱᱟᱜ ᱠᱚ ᱟᱹᱜᱩ ᱠᱤᱫᱤᱧᱟ᱾ ᱥᱠᱩᱞᱤᱧ ᱪᱟᱞᱟᱜ ᱠᱟᱱᱟ ᱟᱨᱦᱚᱸ, ᱥᱮᱛᱟᱜ ᱫᱚ ᱴᱤᱭᱩᱥᱚᱱ, ᱛᱟᱨᱯᱚᱨᱮ ᱥᱠᱩᱞ, ᱥᱮᱛᱟᱜ ᱫᱚ ᱴᱤᱭᱩᱥᱚᱱ, ᱴᱤᱭᱩᱥᱚᱱ ᱠᱷᱚᱱᱟᱜ ᱦᱮᱡ ᱠᱟᱛᱮ ᱥᱠᱩᱞ, ᱛᱟᱨᱯᱚᱨᱮ ᱥᱠᱩᱞ ᱠᱷᱚᱱᱟᱜ ᱦᱮᱡ ᱠᱟᱛᱮ ᱟᱫᱚ ᱠᱷᱮᱞ ᱵᱟᱲᱟᱭᱮᱫ ᱟᱹᱧ, ᱵᱚᱞ ᱠᱚᱧ ᱮᱱᱮᱡ ᱵᱟᱲᱟᱭ ᱠᱟᱱᱟ᱾ ᱛᱟᱨᱯᱚᱨᱮ ᱟᱫᱚ ᱧᱤᱫᱟᱹ ᱫᱚᱧ ᱚᱞᱚᱜ ᱠᱟᱱᱟ᱾ ᱟᱫᱚ ᱦᱚᱞᱟ ᱫᱚ ᱚᱲᱟᱜ ᱠᱚ ᱟᱹᱜᱩ ᱠᱤᱫᱤᱧᱟ, ᱦᱚᱞᱟ ᱫᱚ ᱚᱲᱟᱜ ᱠᱚ ᱟᱹᱜᱩ ᱠᱤᱫᱤᱧᱟ᱾ ᱟᱫᱚ ᱵᱤᱴᱤ ᱦᱚᱸ ᱰᱟᱴᱟ ᱦᱚᱸ ᱵᱟᱭ ᱪᱚᱣᱟ ᱦᱚᱪᱚᱣᱟᱜ ᱠᱟᱱᱟ, ᱩᱱᱤ ᱢᱮᱱᱟ ᱵᱟᱝᱜᱽᱨᱤ ᱯᱩᱥᱤ ᱱᱟᱜ ᱠᱚ ᱤᱫᱤᱭᱮ ᱫᱚ᱾ ᱟᱫᱚ ᱵᱤᱴᱤ ᱚᱞᱚᱜ ᱦᱚᱸ ᱵᱟᱭ ᱚᱞᱚᱜ ᱠᱟᱱᱟ᱾ ᱦᱟᱯᱮ ᱱᱟᱜ ᱤᱧ ᱫᱟᱞ ᱧᱚᱜᱮᱭᱟ ᱱᱟᱜ, ᱴᱷᱟᱭ ᱴᱷᱟᱭ ᱱᱟᱜ ᱤᱧ ᱪᱮᱴᱟᱜ ᱠᱟᱱᱟ᱾ ᱩᱱᱟᱹᱜ ᱢᱟᱨᱟᱝ ᱮᱱ ᱨᱮᱦᱚᱸᱭ ᱥᱟᱛ ᱠᱮ ᱦᱚᱸ ᱵᱟᱭ ᱵᱟᱲᱟᱭᱟ, ᱪᱷᱚ ᱠᱮ ᱦᱚᱸ ᱵᱟᱭ ᱵᱟᱲᱟᱭᱟ᱾ ᱪᱷᱚ ᱠᱮ ᱦᱚᱸ ᱵᱟᱭ ᱵᱟᱲᱟᱭᱟ᱾ ᱱᱚ ᱠᱮ ᱦᱚᱸ ᱤᱱᱠᱟᱹ ᱵᱟᱭ ᱫᱟᱲᱮᱭᱟᱜ ᱠᱟᱱᱟ, ᱟᱨ ᱟᱴ ᱠᱮ ᱦᱚᱸ ᱵᱟᱭ ᱫᱟᱲᱮᱭᱟᱜ ᱠᱟᱱᱟ᱾ ᱡᱚᱦᱟᱨ ᱜᱮ ᱥᱟᱱᱟᱢ ᱠᱚ, ᱤᱧ ᱜᱮ ᱥᱟᱜᱚᱨ ᱥᱚᱨᱮᱱ᱾ ᱱᱚᱜᱼᱚᱭ ᱱᱚᱛᱮ ᱨᱮᱞᱤᱧ ᱛᱤᱸᱜᱩ ᱟᱠᱟᱱᱟ᱾ ᱱᱚᱜᱼᱚᱭ ᱵᱤᱴᱤ ᱵᱟᱦᱟ ᱠᱚᱭ ᱜᱚᱫ ᱵᱟᱲᱟᱭᱮᱫᱼᱟ᱾ ᱱᱚᱛᱮ ᱨᱮ ᱵᱟᱦᱟ ᱠᱚᱭ ᱜᱚᱫ ᱵᱟᱲᱟᱭᱮᱫᱼᱟ᱾ ᱟᱨ ᱚᱲᱟᱜ ᱥᱮᱫ ᱨᱮ ᱟᱭᱳ ᱛᱟᱹᱠᱤᱱ ᱫᱟᱠᱟ ᱠᱚᱠᱤᱱ ᱡᱚᱢᱮᱜᱼᱟ᱾ ᱵᱟᱹᱫᱽ ᱞᱮ ᱪᱟᱞᱟᱜ ᱞᱟᱹᱜᱤᱫ᱾ ᱟᱨ ᱵᱤᱴᱤ ᱫᱚ ᱰᱟᱴᱟ ᱦᱚᱸ ᱵᱟᱭ ᱪᱚᱣᱟᱜ ᱦᱚᱪᱚᱣᱟᱜ ᱠᱟᱱᱟ, ᱠᱩᱴᱟᱹᱢ ᱯᱚᱥᱟᱜᱟᱭᱟ ᱱᱟᱱᱟᱜ᱾ ᱰᱟᱠᱛᱚᱨ ᱠᱷᱟᱱᱟ ᱱᱟᱜ ᱠᱚ ᱤᱫᱤᱭᱟ, ᱟᱹᱞᱤᱧ ᱫᱚ ᱱᱟᱜ ᱵᱟᱹᱫᱽ ᱞᱤᱧ ᱪᱟᱞᱟᱜᱼᱟ ᱱᱟᱜ, ᱤᱧ ᱟᱭᱳ ᱛᱟᱹᱞᱤᱧ ᱫᱚ᱾ ᱱᱚᱜᱼᱚᱭ ᱠᱚ ᱵᱟᱦᱟ ᱠᱚ ᱟᱹᱰᱤ ᱥᱚᱠᱛᱚ ᱡᱚ ᱠᱟᱱᱟ ᱱᱚᱜᱼᱚᱭ᱾ ᱟᱨ ᱚᱱᱛᱮ ᱨᱮᱫᱚ ᱯᱩᱸᱰ ᱵᱟᱦᱟ ᱛᱟᱞᱮ ᱦᱮᱱᱟᱜᱼᱟ, ᱚᱱᱛᱮ ᱨᱮ᱾ ᱫᱩᱫ ᱵᱟᱨᱥᱟᱭ ᱛᱮᱞᱮ ᱟᱫᱚ ᱜᱚᱴᱟ ᱚᱱᱟ ᱨᱟᱪᱟ ᱠᱚ ᱥᱮᱫ᱾ ᱟᱨ ᱠᱤᱫᱤᱧ ᱠᱟᱴᱠᱚᱢ ᱛᱮᱦᱮᱧ ᱢᱟᱞᱮ ᱧᱟᱢ ᱠᱮᱫᱮ ᱟᱹᱰᱤ ᱢᱟᱨᱟᱝ ᱜᱮ᱾ ᱦᱟᱱᱛᱮ ᱞᱮ ᱫᱟᱞ ᱜᱚᱡ ᱠᱮᱫᱮᱭᱟ᱾ ᱟᱨ ᱚᱱᱮ ᱠᱚ ᱯᱩᱨᱟᱹᱭ ᱟᱲᱟᱜ ᱠᱚ ᱚᱢᱚᱱᱚᱜ ᱠᱟᱱᱟ᱾ ᱪᱮᱬᱮ ᱠᱚ ᱩᱰᱟᱹᱣ ᱵᱟᱲᱟᱜ ᱠᱟᱱᱟ ᱠᱚ᱾ ᱟᱨ ᱵᱟᱦᱟ ᱫᱟᱨᱮ ᱨᱮ ᱠᱩ ᱠᱩ ᱟᱵᱚᱱ ᱠᱟᱱᱟ᱾ ᱟᱫᱚ ᱦᱟᱸᱜ ᱡᱟᱹᱥᱛᱤ ᱛᱮ ᱱᱚᱝᱠᱟ ᱛᱮ ᱱᱚᱝᱠᱟ ᱛᱮᱠᱚ ᱦᱟᱸᱜ ᱞᱟᱭᱟᱠᱚ᱾ ᱚᱸᱰᱮ ᱫᱷᱟᱹᱵᱤᱡ ᱠᱚ ᱤᱭᱟᱹ ᱠᱟᱜᱼᱟ᱾ ᱛᱟᱨᱯᱚᱨᱮ ᱚᱱᱛᱮ ᱚᱱᱠᱟ ᱛᱮᱠᱚ ᱤᱫᱤᱭᱟ, ᱚᱱᱠᱟ ᱛᱮ ᱞᱟᱭᱟᱠᱚ᱾ ᱛᱟᱨᱯᱚᱨᱮ ᱰᱟᱠᱛᱚᱨ ᱠᱷᱟᱱᱟ ᱫᱚ ᱵᱟᱞᱮ ᱤᱫᱤ ᱞᱮᱫᱮᱭᱟ, ᱚᱲᱟᱜ ᱨᱮᱞᱮ ᱪᱚᱣᱟᱜ ᱠᱮᱫᱮᱭᱟ᱾ ᱦᱮᱸ, ᱵᱩᱰᱷᱤ, ᱫᱟᱛᱨᱚᱢ᱾ ᱫᱟ ᱵᱩᱰᱷᱤ᱾ ᱫᱟ ᱵᱩᱰᱷᱤ᱾ ᱞᱟᱥᱮᱨ ᱫᱟᱛᱨᱚᱢ᱾ ᱞᱟᱥᱮᱨ ᱫᱟᱛᱨᱚᱢ᱾ ᱪᱟᱯᱟᱫ ᱢᱮ᱾ ᱤᱧ ᱟᱭᱳ ᱚᱱᱛᱮ ᱨᱮ ᱥᱟᱜᱟᱫ ᱫᱚ ᱵᱟᱝ, ᱜᱷᱟᱥ ᱮ ᱥᱟᱞᱟ ᱵᱟᱲᱟᱭᱮᱫᱼᱟ, ᱦᱮᱲᱦᱮᱫᱮᱜᱼᱟᱭ᱾ ᱵᱟᱹᱫᱽ ᱱᱟᱦᱟᱜ ᱞᱮ ᱪᱟᱞᱟᱜᱼᱟ ᱱᱟᱦᱟᱜ ᱱᱤᱛᱚᱝ ᱫᱚ ᱦᱟᱸᱜ᱾ ᱤᱧᱟᱹᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱪᱮᱫ ᱞᱮᱠᱟ ᱯᱮ ᱧᱮᱞ ᱠᱮᱜᱼᱟ, ᱠᱚᱢᱮᱱᱴ ᱠᱟᱛᱮ ᱚᱞ ᱯᱮ ᱱᱟᱦᱟᱜ᱾ ᱟᱨᱦᱚᱸ ᱵᱚᱱ ᱧᱟᱯᱟᱢᱟ ᱱᱚᱝᱠᱟ ᱜᱮ ᱜᱟᱯᱟ ᱦᱟᱸᱜ ᱵᱷᱤᱰᱤᱭᱳ ᱨᱮ᱾